ᱛᱮᱦᱮᱧ ᱠᱟᱠᱵᱚᱱᱫ ᱟᱥᱨᱚᱢ ᱥᱠᱩᱞ ᱨᱮ ᱡᱟᱦᱟᱸ ᱜᱷᱚᱴᱚᱱ ᱦᱩᱭᱱᱟ, ᱜᱟᱯᱟ ᱫᱤᱱ ᱨᱮ ᱱᱚᱣᱟ ᱜᱷᱚᱴᱚᱱ ᱮᱴᱟᱜ ᱟᱥᱨᱚᱢ ᱥᱠᱩᱞ ᱠᱚᱨᱮ ᱦᱚᱸ ᱦᱩᱭ ᱫᱟᱲᱮᱭᱟᱜ ᱜᱮᱭᱟ᱾ ᱪᱮᱫᱟᱜ ᱥᱮ ᱟᱹᱫᱤᱵᱟᱹᱥᱤ ᱯᱟᱹᱴᱷᱩᱣᱟᱹ ᱫᱚ ᱟᱵᱚᱨᱮᱱ ᱠᱟᱱᱟ ᱠᱚ, ᱢᱮᱱᱠᱷᱟᱱ ᱦᱳᱥᱴᱮᱞ ᱪᱟᱪᱞᱟᱣ ᱠᱚ, ᱵᱞᱚᱠ ᱵᱷᱟᱹᱞᱟᱹᱭ ᱮᱢᱟᱞᱮᱭᱟ ᱠᱚ, ᱡᱤᱞᱟᱹ ᱵᱷᱟᱹᱞᱟᱹᱭ ᱮᱢᱟᱞᱮᱭᱟ ᱠᱚ, ᱡᱷᱚᱛᱚ ᱠᱚ ᱪᱷᱟᱹᱛᱤᱠ ᱠᱟᱱᱟ᱾ ᱜᱤᱫᱽᱨᱟᱹ ᱠᱚᱣᱟᱜ ᱡᱚᱢᱟᱜ ᱧᱩᱣᱟᱜ ᱟᱨ ᱮᱴᱟᱜ ᱠᱷᱚᱨᱪᱚ ᱵᱟᱵᱚᱫ ᱛᱮ ᱥᱚᱨᱠᱟᱨ ᱯᱟᱦᱴᱟ ᱥᱮᱫ ᱠᱷᱚᱱ ᱧᱟᱢᱚᱜ ᱠᱟᱱ ᱠᱟᱹᱣᱰᱤ ᱜᱚᱲᱚ, ᱱᱩᱠᱩ ᱡᱷᱚᱛᱚ ᱦᱚᱲ ᱢᱮᱥᱟ ᱠᱟᱛᱮ ᱡᱮ ᱡᱟᱦᱟᱨ ᱰᱟᱸᱰᱟ ᱨᱮᱠᱚ ᱴᱷᱮᱢᱟ ᱩᱠᱩ ᱡᱚᱝ ᱠᱟᱱᱟ᱾ ᱱᱚᱣᱟ ᱵᱤᱨᱳᱫᱷ ᱛᱮ, ᱱᱚᱣᱟ ᱯᱨᱚᱴᱮᱥᱴ ᱛᱮ, ᱱᱚᱣᱟ ᱥᱤᱨᱜᱟᱹᱜ ᱛᱮ ᱡᱟᱦᱟᱸᱭ ᱴᱷᱮᱱᱮᱢ ᱨᱚᱲ ᱨᱮᱦᱚᱸ ᱪᱤᱞᱤ ᱦᱚᱸ ᱪᱮᱫ ᱦᱚᱸ ᱵᱟᱠᱚ ᱢᱮᱫ ᱞᱩᱛᱩᱨᱟᱜ ᱠᱟᱱᱟ᱾ ᱟᱹᱫᱤᱵᱟᱹᱥᱤ ᱯᱟᱹᱴᱷᱩᱣᱟᱹ ᱠᱟᱱᱟ ᱠᱚ, ᱟᱠᱚᱣᱟᱜ ᱫᱚ ᱞᱚᱭᱮᱱ ᱴᱷᱩᱭᱮᱱ ᱪᱮᱫ ᱪᱟᱞᱟᱜ ᱠᱟᱱᱟ, ᱟᱨ ᱟᱵᱚ ᱱᱚᱛᱮ ᱫᱤᱱᱟᱹᱢ ᱜᱮ ᱮᱱᱮᱡ ᱥᱮᱨᱮᱧ ᱟᱠᱷᱲᱟ ᱨᱮ ᱵᱟᱹᱭ ᱨᱮ ᱢᱮᱱᱟᱜ ᱵᱚᱱᱟ᱾ ᱤᱧ ᱥᱟᱨᱦᱟᱣ ᱤᱧ ᱪᱟᱞ ᱟᱠᱚᱣᱟ ᱨᱟᱥ ᱜᱳᱵᱤᱱᱫᱚᱯᱩᱨ ᱚᱧᱪᱚᱞ ᱨᱮᱱ ᱥᱟᱱᱟᱢ ᱦᱚᱲ ᱠᱚ, ᱡᱟᱦᱟᱸᱭ ᱠᱚ ᱟᱠᱚᱣᱟᱜ ᱮᱫᱽᱨᱮ, ᱟᱠᱚᱣᱟᱜ ᱦᱩᱞ ᱠᱚ ᱥᱚᱫᱚᱨ ᱟᱠᱟᱫ, ᱯᱩᱞᱤᱥ ᱥᱟᱶ ᱠᱚ ᱛᱟᱯᱟᱢ ᱟᱠᱟᱱᱟ, ᱟᱠᱚᱣᱟᱜ ᱠᱟᱛᱷᱟ ᱠᱚ ᱨᱚᱲ ᱨᱟᱠᱟᱵ ᱟᱠᱟᱫᱼᱟ᱾ ᱤᱧ ᱫᱩᱧ ᱠᱷᱚᱡᱚᱜ ᱠᱟᱱᱟ ᱟᱹᱫᱤᱵᱟᱹᱥᱤ ᱦᱳᱥᱴᱮᱞ ᱠᱚᱨᱮ ᱟᱹᱫᱤᱵᱟᱹᱥᱤ ᱜᱮᱠᱚ ᱫᱚᱦᱚ ᱠᱚᱢᱟ᱾ ᱛᱮᱦᱮᱧᱟᱜ ᱫᱤᱱ ᱨᱮ ᱤᱧ ᱚᱨᱡᱩᱱ ᱢᱩᱨᱢᱩ, ᱯᱟᱨᱥᱮᱛ ᱢᱟᱨᱤᱥᱟ ᱳᱰᱤᱥᱟ ᱯᱟᱦᱴᱟ ᱥᱮᱫ ᱠᱷᱚᱱ ᱱᱚᱣᱟ ᱫᱟᱹᱵᱤᱧ ᱫᱚᱦᱚᱭᱮᱫᱼᱟ, ᱩᱱᱤ ᱢᱟᱨᱟᱝ ᱢᱟᱪᱮᱛ, ᱢᱮᱱᱫᱚ ᱦᱮᱰᱢᱟᱥᱴᱚᱨ ᱫᱚ ᱪᱟᱹᱠᱨᱤ ᱠᱷᱚᱱ ᱚᱪᱚᱜ ᱦᱟᱱᱛᱟᱲ ᱥᱩᱢᱩᱝ ᱫᱚ ᱵᱟᱝᱟ, ᱯᱨᱚᱥᱟᱥᱚᱱᱤᱠ ᱛᱚᱫᱚᱱᱛᱚ ᱠᱟᱛᱮ ᱪᱟᱹᱠᱨᱤ ᱠᱷᱚᱱ ᱠᱚ ᱚᱪᱚᱜ ᱩᱛᱟᱹᱨ ᱢᱟ᱾ ᱡᱷᱚᱛᱚ ᱟᱥᱨᱚᱢ ᱥᱠᱩᱞ ᱨᱮ ᱜᱤᱫᱽᱨᱟᱹ ᱠᱚᱣᱟᱜ ᱡᱚᱢᱟᱜ ᱧᱩᱣᱟᱜ ᱨᱮᱱᱟᱜ ᱴᱷᱟᱹᱣᱠᱟᱹ ᱛᱟᱹᱞᱤᱠᱟ ᱠᱚ ᱩᱫᱩᱜ ᱥᱚᱫᱚᱨ ᱢᱟ, ᱢᱮᱱᱫᱚ ᱚᱠᱟ ᱦᱤᱞᱳᱜ ᱪᱮᱫ ᱠᱚ ᱡᱚᱢᱟ, ᱛᱤᱱᱟᱹᱜ ᱥᱟᱸᱡ ᱠᱚ ᱡᱚᱢᱟ, ᱚᱱᱟ ᱠᱚᱨᱮᱱᱟᱜ ᱢᱮᱱᱩ ᱪᱟᱨᱴ ᱚᱱᱟ ᱦᱳᱥᱴᱮᱞ ᱨᱮ ᱰᱤᱥᱯᱞᱮ ᱵᱳᱨᱰ ᱨᱮᱠᱚ ᱩᱫᱩᱜ ᱥᱚᱫᱚᱨ ᱢᱟ᱾ ᱟᱨ ᱟᱹᱱ ᱟᱹᱨᱤ ᱞᱮᱠᱟᱛᱮ ᱩᱱᱤ ᱢᱟᱹᱭ ᱵᱤᱴᱤ ᱩᱱᱤ ᱦᱮᱰᱢᱟᱥᱴᱚᱨ ᱮ ᱜᱚᱡ ᱦᱚᱪᱚ ᱟᱠᱟᱫᱮ ᱠᱷᱟᱹᱛᱤᱨ ᱯᱩᱞᱤᱥ ᱠᱮᱥ ᱠᱟᱛᱮ ᱠᱚ ᱟᱨᱮᱥᱴ ᱮᱢᱟ ᱟᱨ ᱠᱳᱨᱴ ᱨᱮ ᱵᱤᱪᱟᱹᱨ ᱠᱟᱛᱮ ᱡᱚᱛᱷᱟᱛ ᱥᱟᱹᱥᱛᱤ ᱠᱚ ᱮᱢᱟᱭ ᱢᱟ᱾ ᱨᱩᱯᱟᱹᱞᱤ ᱵᱮᱥᱨᱟ ᱨᱮᱱ ᱜᱷᱟᱨᱚᱸᱡᱽ ᱨᱮᱱ ᱦᱚᱲ ᱠᱚ 50 ᱞᱟᱠᱷ ᱴᱟᱠᱟ ᱠᱟᱹᱣᱰᱤ ᱜᱚᱲᱚ ᱠᱚ ᱮᱢᱟ ᱠᱚ ᱢᱟ᱾ ᱡᱤᱞᱟ ᱦᱟᱜ ᱛᱟᱹᱨᱤ ᱨᱮ, ᱨᱟᱡᱽᱡᱚᱣᱟᱜ ᱛᱟᱹᱨᱤ ᱨᱮ ᱟᱹᱫᱤᱵᱟᱹᱥᱤ ᱯᱟᱹᱴᱷᱩᱣᱟᱹ ᱠᱚᱣᱟᱜ ᱟᱨᱡᱤ ᱥᱤᱧ ᱧᱤᱫᱟᱹ 24 ᱟᱣᱟᱨᱥ ᱞᱟᱹᱜᱤᱫ ᱟᱠᱚᱣᱟᱜ ᱟᱨᱡᱤ ᱠᱷᱩᱸᱫᱽᱲᱤ ᱢᱮᱱᱫᱚ ᱚᱵᱷᱤᱡᱳᱜᱽ ᱯᱨᱚᱠᱳଷ୍ଠ ᱪᱟᱹᱞᱩᱜ ᱢᱟ ᱟᱨ ᱜᱤᱫᱽᱨᱟᱹ ᱠᱚᱣᱟᱜ ᱟᱨᱡᱤ ᱧᱟᱢ ᱛᱚᱨᱟ ᱟᱠᱚᱣᱟᱜ ᱮᱴᱠᱮᱴᱚᱬᱮ ᱠᱚ ᱥᱚᱞᱦᱮ ᱢᱟ᱾ ᱛᱮᱦᱮᱧ ᱤᱧ ᱱᱮᱦᱚᱨᱚᱜ ᱠᱟᱱᱟ ᱨᱟᱥᱴᱨᱚᱯᱚᱛᱤ ᱟᱭᱳ ᱴᱷᱮᱱ, ᱨᱟᱥᱴᱨᱚᱯᱚᱛᱤ ᱢᱟᱰᱟᱢ ᱴᱷᱮᱱ, ᱨᱟᱥᱴᱨᱚᱯᱚᱛᱤ ᱫᱟᱹᱭ ᱴᱷᱮᱱ, ᱱᱚᱣᱟ ᱜᱮ ᱛᱮᱦᱮᱧ ᱟᱞᱮ ᱞᱮ ᱱᱮᱦᱚᱨᱚᱜ ᱠᱟᱱᱟ, ᱡᱚᱦᱟᱨᱚᱜ ᱠᱟᱱᱟᱞᱮ᱾ ᱟᱞᱮ ᱫᱚ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨ ᱛᱩᱞᱩᱡ ᱟᱞᱮᱭᱟᱜ ᱵᱷᱚᱨᱥᱟ ᱫᱚ ᱵᱟᱹᱱᱩᱜ ᱟᱠᱟᱫ, ᱟᱞᱮᱭᱟᱜ ᱵᱷᱚᱨᱥᱟ ᱫᱚ ᱢᱩᱪᱟᱹᱫ ᱮᱱᱟ᱾ ᱛᱮᱦᱮᱧ ᱥᱚᱢᱚᱜᱨᱚ ᱱᱚᱣᱟ ᱳᱰᱤᱥᱟ ᱨᱮ ᱟᱹᱫᱤᱵᱟᱹᱥᱤ ᱠᱚ ᱚᱠᱟ ᱨᱮᱫᱚ ᱠᱚ ᱫᱟᱞ ᱦᱚᱪᱚᱜ ᱠᱟᱱᱟ, ᱚᱠᱟ ᱨᱮᱫᱚ ᱠᱚ ᱛᱚᱞ ᱦᱚᱪᱚᱜ ᱠᱟᱱᱟ, ᱚᱠᱟ ᱨᱮᱫᱚ ᱱᱤᱡᱮᱨᱟᱜ ᱚᱲᱟᱜ ᱫᱩᱣᱟᱹᱨ ᱚᱛ ᱦᱟᱥᱟ ᱠᱚ ᱞᱟᱜᱟ ᱜᱤᱰᱤ ᱦᱚᱪᱚᱜ ᱠᱟᱱᱟ᱾ ᱟᱹᱫᱤᱵᱟᱹᱥᱤ ᱟᱥᱨᱚᱢ ᱥᱠᱩᱞ ᱨᱮ ᱜᱤᱫᱽᱨᱟᱹ ᱠᱚᱠᱚ ᱦᱟᱢᱟᱞ ᱦᱚᱲᱢᱚᱜ ᱠᱟᱱᱟ, ᱠᱩᱲᱤ ᱜᱤᱫᱽᱨᱟᱹ ᱠᱚᱠᱚ ᱦᱟᱢᱟᱞ ᱦᱚᱲᱢᱚᱜ ᱠᱟᱱᱟ, ᱚᱠᱟ ᱨᱮᱫᱚ ᱵᱟᱹᱫᱽ ᱨᱮ ᱦᱩᱲᱩ ᱠᱚ ᱨᱚᱦᱚᱭ ᱦᱚᱪᱚᱭᱮᱫ ᱠᱚᱣᱟ, ᱚᱠᱟ ᱨᱮᱫᱚ ᱦᱮᱰᱢᱟᱥᱴᱚᱨ ᱠᱚᱠᱚ ᱢᱟᱹᱞᱤᱥ ᱦᱚᱪᱚᱭᱮᱫ ᱠᱚᱣᱟ, ᱚᱠᱟ ᱨᱮᱫᱚ ᱵᱤᱨ ᱠᱷᱚᱱ ᱠᱟᱴ ᱠᱚ ᱟᱹᱜᱩ ᱦᱚᱪᱚᱭᱮᱫ ᱠᱚᱣᱟ, ᱚᱠᱟ ᱨᱮᱫᱚ ᱵᱟᱥᱠᱮ ᱫᱟᱠᱟ ᱠᱚ ᱮᱢᱟ ᱠᱚ ᱠᱟᱱᱟ, ᱚᱠᱟ ᱨᱮᱫᱚ ᱯᱮᱸᱭᱟᱡᱽ ᱥᱟᱞᱟᱜ ᱠᱚ ᱡᱚᱢ ᱦᱚᱪᱚᱭᱮᱫ ᱠᱚᱣᱟ᱾ ᱱᱚᱝᱠᱟᱱᱟᱜ ᱟᱹᱰᱤ ᱢᱟᱨᱟᱝ ᱢᱟᱨᱟᱝ ᱜᱷᱚᱴᱚᱱ ᱩᱱ ᱫᱤᱱ ᱠᱷᱚᱱ ᱛᱮᱦᱮᱧ ᱫᱷᱟᱹᱵᱤᱡ ᱱᱚᱝᱠᱟ ᱜᱮ ᱛᱚᱸᱜᱮ ᱢᱮᱱᱟᱜ ᱟᱠᱟᱫᱼᱟ᱾ ᱢᱮᱱᱠᱷᱟᱱ ᱱᱤᱛ ᱫᱷᱟᱹᱵᱤᱡ ᱦᱚᱸ ᱱᱚᱰᱮᱱᱤᱡ ᱢᱩᱠᱷᱭᱚᱢᱚᱱᱛᱨᱤ ᱢᱳᱦᱚᱱ ᱥᱚᱨᱠᱟᱨ ᱱᱚᱣᱟ ᱠᱚ ᱟᱹᱣᱨᱤ ᱥᱚᱞᱦᱮᱭᱟ᱾ ᱛᱮᱦᱮᱧ ᱢᱳᱦᱚᱱ ᱥᱚᱨᱠᱟᱨ ᱛᱩᱞᱩᱡ ᱟᱞᱮᱭᱟᱜ ᱯᱟᱹᱛᱭᱟᱹᱣ ᱫᱚ ᱵᱟᱹᱭ ᱵᱟᱹᱭ ᱛᱮ ᱠᱚᱢ ᱤᱫᱤᱜ ᱠᱟᱱᱟ᱾ ᱚᱱᱟᱛᱮ ᱟᱹᱵᱤᱱ ᱴᱷᱮᱱ ᱜᱚᱰ ᱡᱚᱦᱟᱨᱚᱜ ᱠᱟᱱᱟᱞᱮ, ᱱᱮᱦᱚᱨᱚᱜ ᱠᱟᱱᱟᱞᱮ᱾ ᱛᱮᱦᱮᱧ ᱟᱹᱫᱤᱵᱟᱹᱥᱤ ᱯᱟᱹᱴᱷᱩᱣᱟᱹ ᱠᱚ ᱨᱩᱣᱟᱹ ᱛᱮᱠᱚ ᱜᱤᱛᱤᱡ ᱜᱤᱰᱤ ᱠᱟᱱᱟ᱾ ᱛᱮᱦᱮᱧ ᱟᱠᱚ ᱥᱩᱥᱟᱹᱨᱚᱜ ᱞᱟᱹᱜᱤᱫ ᱛᱮ, ᱟᱠᱚ ᱯᱷᱟᱰᱜᱟᱨᱚᱜ ᱞᱟᱹᱜᱤᱫ ᱛᱮ ᱦᱚᱥᱯᱤᱴᱟᱞ ᱨᱮᱠᱚ ᱜᱤᱛᱤᱡ ᱜᱤᱰᱤ ᱠᱟᱱᱟ᱾ ᱚᱱᱟᱛᱮ ᱟᱹᱵᱤᱱ ᱴᱷᱮᱱ ᱱᱮᱦᱚᱨ, ᱱᱩᱠᱩ ᱯᱟᱹᱴᱷᱩᱣᱟᱹ ᱠᱚ ᱪᱮᱫ ᱞᱮᱠᱟ ᱨᱮᱠᱚ ᱥᱩᱥᱟᱹᱨ ᱫᱟᱲᱮᱭᱟᱜᱼᱟ, ᱪᱮᱫ ᱞᱮᱠᱟ ᱨᱮᱠᱚ ᱯᱷᱟᱰᱜᱟᱨ ᱫᱟᱲᱮᱭᱟᱜᱼᱟ, ᱟᱨ ᱜᱟᱯᱟ ᱫᱤᱱ ᱨᱮ ᱪᱮᱫ ᱞᱮᱠᱟ ᱨᱮ ᱵᱷᱟᱹᱜᱤ ᱥᱟᱺᱦᱤᱡ ᱠᱚ ᱚᱞ ᱯᱟᱲᱦᱟᱣ ᱫᱟᱲᱮᱭᱟᱜᱼᱟ, ᱦᱳᱥᱴᱮᱞ ᱨᱮ ᱪᱮᱫ ᱞᱮᱠᱟ ᱨᱮ ᱱᱟᱯᱟᱭ ᱛᱮᱠᱚ ᱛᱟᱦᱮᱸ ᱫᱟᱲᱮᱭᱟᱜᱼᱟ, ᱚᱱᱟ ᱜᱮ ᱟᱹᱵᱤᱱ ᱴᱷᱮᱱ ᱞᱮ ᱱᱮᱦᱚᱨ ᱡᱚᱦᱟᱨᱚᱜ ᱠᱟᱱᱟ᱾ ᱛᱮᱦᱮᱧ ᱟᱹᱵᱤᱱᱟᱜ ᱦᱚᱥᱛᱚᱠᱷᱮᱯ ᱞᱟᱹᱠᱛᱤᱜ ᱠᱟᱱᱟ᱾ ᱱᱚᱰᱮᱱᱤᱡ ᱥᱚᱨᱠᱟᱨ ᱟᱞᱮᱭᱟᱜ ᱵᱷᱟᱹᱞᱟᱹᱭ ᱵᱟᱭ ᱠᱟᱹᱢᱤ ᱫᱟᱲᱮᱭᱟᱜ ᱠᱟᱱᱟ᱾ ᱟᱹᱵᱤᱱ ᱱᱚᱣᱟ ᱪᱮᱛᱟᱱ ᱨᱮ ᱦᱚᱥᱛᱚᱠᱷᱮᱯ ᱵᱤᱱ ᱟᱨ ᱟᱞᱮ ᱟᱹᱫᱤᱵᱟᱹᱥᱤ ᱠᱚ, ᱟᱞᱮᱨᱮᱱ ᱦᱩᱰᱤᱧ ᱦᱩᱰᱤᱧ ᱠᱩᱲᱤ ᱜᱤᱫᱽᱨᱟᱹ ᱠᱚ ᱫᱩᱜ ᱵᱟᱧᱪᱟᱣ ᱠᱚᱵᱤᱱ᱾